ᱢᱟ ᱟᱯᱮ ᱥᱟᱱᱟᱢ ᱠᱚ ᱛᱮᱦᱮᱧᱟᱜ ᱵᱷᱤᱰᱤᱭᱳ ᱨᱮ ᱥᱟᱹᱜᱩᱱ ᱫᱟᱨᱟᱢ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱠᱮᱪᱮᱫ ᱟᱲᱟᱝ, ᱢᱮᱱᱫᱚ ᱥᱟᱱᱛᱟᱞᱤ ᱨᱮᱭᱟᱜ ᱵᱮᱧᱡᱚᱱ ᱵᱚᱨᱱᱚ᱾ ᱵᱮᱧᱡᱚᱱ ᱵᱚᱨᱱᱚ ᱢᱟᱱᱮ ᱫᱚ ᱠᱚ, ᱠᱷᱚ, ᱜᱚ, ᱜᱷᱚ ᱠᱷᱚᱱ ᱮᱛᱚᱦᱚᱵ ᱠᱟᱛᱮ ᱮᱠᱫᱚᱢ ᱢᱩᱪᱟᱹᱫ ᱫᱷᱟᱹᱵᱤᱡ, ᱪᱚᱱᱫᱚ ᱵᱤᱸᱫᱩ᱾ ᱠᱚ ᱫᱚ ᱥᱟᱱᱛᱟᱞᱤ ᱠᱚ ᱫᱚ ᱪᱮᱫ ᱞᱮᱠᱟ? ᱱᱚᱣᱟ ᱫᱚ ᱠᱚ ᱠᱟᱱᱟ ᱛᱚ, ᱛᱟᱦᱞᱮ ᱠᱚ ᱡᱩᱠᱛᱚ ᱚ ᱥᱚᱢᱟᱱ ᱠᱚ ᱦᱩᱭᱱᱟ᱾ ᱱᱚᱣᱟ ᱫᱚ ᱠᱚ, ᱱᱚᱣᱟ ᱫᱚ ᱠᱚ ᱦᱩᱭᱱᱟ, ᱴᱷᱤᱠ ᱜᱮᱭᱟ᱾ ᱠᱷᱚ ᱫᱚ ᱪᱮᱫ ᱞᱮᱠᱟ ᱠᱚ ᱚᱞᱟ? ᱠᱷᱚ, ᱠᱷᱚ, ᱠᱷᱚ ᱫᱚ ᱠᱚ ᱡᱩᱠᱛᱚ ᱚᱦᱚᱜ ᱡᱩᱠᱛᱚ ᱚ ᱥᱚᱢᱟᱱ ᱠᱷᱚ᱾ ᱱᱚᱣᱟ ᱫᱚ ᱠᱷᱚ ᱦᱩᱭᱱᱟ, ᱴᱷᱤᱠ ᱜᱮᱭᱟ᱾ ᱠᱚ ᱡᱩᱠᱛᱚ ᱚᱦᱚᱜ ᱡᱩᱠᱛᱚ ᱚ ᱥᱚᱢᱟᱱ ᱱᱚᱣᱟ ᱫᱚ ᱠᱷᱚ ᱦᱩᱭᱱᱟ᱾ ᱱᱚᱣᱟ ᱫᱚ ᱠᱷᱚ᱾ ᱜᱚ ᱫᱚ ᱪᱮᱫ ᱞᱮᱠᱟ? ᱜᱚ ᱫᱚ ᱱᱚᱝᱠᱟ᱾ ᱜᱚ ᱫᱚ ᱪᱮᱫ ᱞᱮᱠᱟ? ᱜᱚ ᱫᱚ ᱱᱚᱝᱠᱟ ᱦᱩᱭᱱᱟ᱾ ᱜᱚ, ᱜᱷᱚ ᱫᱚ ᱪᱮᱫ ᱞᱮᱠᱟ? ᱜᱚ ᱡᱩᱠᱛᱚ ᱚᱦᱚᱜ ᱡᱩᱠᱛᱚ ᱚ ᱥᱚᱢᱟᱱ ᱜᱷᱚ ᱦᱩᱭᱱᱟ᱾ ᱱᱚᱣᱟ ᱫᱚ ᱚᱝ, ᱱᱚᱣᱟ ᱫᱚ ᱚᱝ ᱠᱟᱱᱟ, ᱱᱚᱣᱟ ᱫᱚ ᱚᱝ ᱠᱟᱱᱟ, ᱴᱷᱤᱠ ᱜᱮᱭᱟ᱾ ᱪᱚ, ᱪᱚ ᱫᱚ ᱪᱮᱫ ᱞᱮᱠᱟ ᱠᱚ ᱚᱞᱟ? ᱪᱚ ᱫᱚ ᱚ, ᱱᱚᱣᱟ ᱫᱚ ᱪᱚ ᱦᱩᱭᱱᱟ, ᱴᱷᱤᱠ ᱜᱮᱭᱟ᱾ ᱱᱚᱣᱟ ᱫᱚ ᱪᱚ᱾ ᱟᱪᱪᱷᱟ, ᱪᱷᱚ ᱫᱚ ᱪᱮᱫ ᱞᱮᱠᱟ ᱠᱚ ᱚᱞᱟ? ᱪᱷᱚ ᱫᱚ, ᱪᱷᱚ ᱫᱚ, ᱪᱷᱚ ᱫᱚ ᱦᱩᱭᱱᱟ ᱡᱩᱠᱛᱚ ᱚ, ᱡᱩᱠᱛᱚ ᱚ, ᱱᱚᱣᱟ ᱫᱚ ᱪᱷᱚ ᱦᱩᱭᱱᱟ᱾ ᱱᱚᱣᱟ ᱫᱚ ᱡᱚ, ᱡᱚ ᱫᱚ ᱚ ᱡᱩᱠᱛᱚ ᱚ, ᱱᱚᱣᱟ ᱫᱚ ᱡᱚ ᱦᱩᱭᱱᱟ᱾ ᱡᱷᱚ ᱫᱚ ᱪᱮᱫ ᱞᱮᱠᱟ? ᱡᱚ ᱡᱩᱠᱛᱚ ᱚ ᱡᱩᱠᱛᱚ ᱚ, ᱱᱚᱣᱟ ᱫᱚ ᱡᱷᱚ, ᱡᱷᱚ, ᱟᱫᱚ ᱡᱚ ᱦᱩᱭᱱᱟ᱾ ᱱᱚᱣᱟ ᱫᱚ ᱤᱧᱚ, ᱤᱧᱚ, ᱡᱟᱦᱟᱸ ᱫᱚ ᱤᱧᱚ ᱠᱚ ᱢᱮᱛᱟᱜ ᱠᱟᱱᱟ᱾ ᱱᱚᱣᱟ ᱫᱚ ᱛᱚ, ᱛᱚ ᱫᱚ ᱪᱮᱫ ᱞᱮᱠᱟ ᱠᱚ ᱚᱞᱟ? ᱛᱚ ᱡᱩᱠᱛᱚ ᱚ, ᱱᱚᱣᱟ ᱫᱚ ᱛᱚ ᱦᱩᱭᱱᱟ᱾ ᱱᱚᱣᱟ ᱫᱚ ᱛᱚ᱾ ᱛᱷᱚ ᱫᱚ ᱪᱮᱫ ᱞᱮᱠᱟ ᱠᱚ ᱚᱞᱟ? ᱛᱷᱚ, ᱛᱷᱚ ᱫᱚ ᱡᱩᱠᱛᱚ ᱚ, ᱱᱚᱣᱟ ᱫᱚ ᱛᱷᱚ ᱦᱩᱭᱱᱟ᱾ ᱱᱚᱣᱟ ᱫᱚ ᱛᱷᱚ, ᱛᱷᱚ ᱦᱩᱭᱱᱟ᱾ ᱫᱚ ᱫᱚ ᱪᱮᱫ ᱞᱮᱠᱟ? ᱫᱚ ᱫᱚ ᱡᱩᱠᱛᱚ ᱚ ᱥᱚᱢᱟᱱ, ᱟᱫᱚ ᱫᱚ, ᱫᱚᱱᱛᱚ ᱱᱚ ᱫᱚ᱾ ᱡᱩᱠᱛᱚ ᱚ ᱥᱚᱢᱟᱱ ᱱᱚᱣᱟ ᱫᱚ ᱱᱚ ᱦᱩᱭᱱᱟ᱾ ᱛᱚ, ᱛᱷᱚ, ᱫᱚ, ᱫᱷᱚ, ᱫᱚᱱᱛᱚ ᱱᱚ᱾ ᱱᱚᱣᱟ ᱫᱚ ᱯᱚ ᱠᱟᱱᱟ᱾ ᱯᱚ ᱫᱚ ᱪᱮᱫ ᱞᱮᱠᱟ ᱠᱚ ᱚᱞᱟ? ᱯᱚ ᱫᱚ ᱯᱚ ᱡᱩᱠᱛᱚ ᱚ, ᱱᱚᱣᱟ ᱫᱚ ᱯᱚ ᱦᱩᱭᱱᱟ᱾ ᱯᱚ ᱦᱩᱭᱱᱟ᱾ ᱯᱷᱚ ᱫᱚ ᱪᱮᱫ ᱞᱮᱠᱟ ᱦᱩᱭᱩᱜᱼᱟ? ᱯᱷᱚ ᱫᱚ ᱯᱚ ᱡᱩᱠᱛᱚ ᱚᱦᱚ ᱡᱩᱠᱛᱚ ᱚ, ᱱᱚᱣᱟ ᱫᱚ ᱯᱷᱚ ᱦᱩᱭᱱᱟ᱾ ᱴᱷᱤᱠ ᱜᱮᱭᱟ᱾ ᱵᱚ ᱫᱚ ᱪᱮᱫ ᱞᱮᱠᱟ? ᱵᱚ ᱫᱚ ᱡᱩᱠᱛᱚ ᱚ, ᱵᱚ ᱡᱩᱠᱛᱚ ᱚ, ᱱᱚᱣᱟ ᱫᱚ ᱵᱚ ᱦᱩᱭᱱᱟ᱾ ᱵᱷᱚ ᱫᱚ ᱪᱮᱫ ᱞᱮᱠᱟ? ᱵᱷᱚ ᱫᱚ ᱯᱚ ᱡᱩᱠᱛᱚ ᱚᱦᱚ ᱡᱩᱠᱛᱚ ᱚ, ᱱᱚᱣᱟ ᱫᱚ ᱥᱚᱢᱟᱱ ᱵᱷᱚ ᱦᱩᱭᱱᱟ᱾ ᱴᱷᱤᱠ ᱜᱮᱭᱟ᱾ ᱢᱚ ᱫᱚ ᱢᱚ ᱫᱚ, ᱱᱚᱣᱟ ᱫᱚ ᱢᱚ ᱦᱩᱭᱱᱟ, ᱱᱚᱣᱟ ᱫᱚ ᱢᱚ ᱦᱩᱭᱱᱟ᱾ ᱯᱚ, ᱯᱷᱚ, ᱵᱚ, ᱵᱷᱚ, ᱢᱚ᱾ ᱚᱱᱟ ᱫᱚ ᱚᱱᱛᱚᱥᱛᱷᱚ ᱡᱚ᱾ ᱚᱱᱛᱚᱥᱛᱷᱚ ᱡᱚ ᱫᱚ ᱪᱮᱫ ᱞᱮᱠᱟ ᱠᱚ ᱚᱞᱟ? ᱦᱮᱸ? ᱡᱚ, ᱡᱚ ᱡᱩᱠᱛᱚ ᱚ, ᱱᱚᱣᱟ ᱫᱚ ᱡᱚ ᱦᱩᱭᱱᱟ᱾ ᱨᱚ ᱫᱚ ᱪᱮᱫ ᱞᱮᱠᱟ? ᱨᱚ ᱫᱚ ᱚ ᱡᱩᱠᱛᱚ ᱚ, ᱱᱚᱣᱟ ᱫᱚ ᱨᱚ ᱦᱩᱭᱱᱟ᱾ ᱱᱚᱣᱟ ᱫᱚ ᱨᱚ ᱦᱩᱭᱱᱟ᱾ ᱞᱚ ᱫᱚ ᱪᱮᱫ ᱞᱮᱠᱟ? ᱞᱚ ᱫᱚ ᱚ ᱡᱩᱠᱛᱚ ᱚ, ᱱᱚᱣᱟ ᱫᱚ ᱞᱚ ᱦᱩᱭᱱᱟ᱾ ᱴᱷᱤᱠ ᱜᱮᱭᱟ᱾ ᱵᱚ ᱫᱚ ᱪᱮᱫ ᱞᱮᱠᱟ? ᱵᱚ ᱫᱚ ᱵᱚ ᱡᱩᱠᱛᱚ ᱚ, ᱱᱚᱣᱟ ᱫᱚ ᱵᱚ ᱦᱩᱭᱱᱟ᱾ ᱛᱟᱞᱮ ᱵᱚᱥᱚ ᱫᱚ ᱪᱮᱫ ᱞᱮᱠᱟ? ᱛᱟᱞᱮ ᱵᱚᱥᱚ ᱫᱚ ᱱᱚᱝᱠᱟ, ᱤᱥ ᱡᱩᱠᱛᱚ ᱚ, ᱱᱚᱣᱟ ᱫᱚ ᱥᱚ ᱦᱩᱭᱱᱟ᱾ ᱱᱚᱣᱟ ᱫᱚ ᱥᱚ᱾ ᱫᱚ ᱛᱟᱞᱮ ᱵᱚᱥᱚ᱾ ᱚᱱᱛᱚᱥᱛᱷᱚ ᱡᱚ, ᱨᱚ, ᱞᱚ, ᱵᱚ, ᱛᱟᱞᱮ ᱵᱚᱥᱚ᱾ ᱱᱚᱣᱟ ᱫᱚ ᱠᱚ, ᱱᱚᱣᱟ ᱫᱚ ᱠᱷᱚ, ᱱᱚᱣᱟ ᱫᱚ ᱜᱚ, ᱱᱚᱣᱟ ᱫᱚ ᱜᱷᱚ, ᱱᱚᱣᱟ ᱫᱚ ᱝᱚ, ᱱᱚᱣᱟ ᱫᱚ ᱪᱚ, ᱱᱚᱣᱟ ᱫᱚ ᱪᱷᱚ, ᱱᱚᱣᱟ ᱫᱚ ᱡᱚ, ᱱᱚᱣᱟ ᱫᱚ ᱡᱷᱚ, ᱱᱚᱣᱟ ᱫᱚ ᱧᱚ, ᱱᱚᱣᱟ ᱫᱚ ᱴᱚ, ᱰᱷᱚ ᱢᱩᱨᱫᱷᱚᱱᱭᱚ ᱱᱚ, ᱛᱚ, ᱛᱷᱚ, ᱫᱚ, ᱫᱷᱚ ᱫᱚᱱᱛᱚ ᱱᱚ, ᱯᱚ, ᱯᱷᱚ, ᱵᱚ, ᱵᱷᱚ, ᱢᱚ, ᱚᱱᱛᱚᱥᱛᱷᱚ ᱡᱚ, ᱨᱚ, ᱞᱚ, ᱵᱚ, ᱛᱟᱞᱚᱵᱭᱚ ᱥᱚ᱾ ᱫᱚᱱᱛᱚ ᱥᱚ, ᱢᱩᱨᱫᱷᱚᱱᱭᱚ ᱥᱚ, ᱫᱚᱱᱛᱚ ᱥᱚ, ᱦᱚ, ᱲᱚ, ᱲᱚᱦᱚ, ᱚᱱᱛᱚᱥᱛᱷᱚ ᱭᱚ, ᱚᱱᱩᱥᱟᱨ, ᱵᱤᱥᱚᱨᱜᱚ, ᱚᱱᱟ ᱫᱚ ᱚᱱᱩᱥᱟᱨ, ᱵᱤᱥᱚᱨᱜᱚ, ᱪᱚᱱᱫᱚ ᱵᱤᱱᱫᱩ᱾ ᱟᱨ ᱢᱤᱫ ᱫᱷᱟᱣ᱾ ᱠᱚ, ᱠᱷᱚ, ᱜᱚ, ᱜᱷᱚ, ᱝ, ᱪᱚ, ᱪᱷᱚ, ᱯᱩᱨᱣᱟᱹ ᱡᱚ, ᱡᱷᱚ, ᱧᱚ, ᱴᱚ, ᱴᱷᱚ, ᱰᱚ, ᱰᱷᱚ, ᱢᱩᱨᱫᱷᱚᱱᱭᱚ ᱱᱚ, ᱛᱚ, ᱛᱷᱚ, ᱫᱚ, ᱫᱷᱚ, ᱫᱚᱱᱛᱚ ᱥᱚ, ᱯᱚ, ᱯᱷᱚ, ᱵᱚ, ᱵᱷᱚ, ᱢᱚ, ᱚᱱᱛᱚᱥᱛᱷᱚ ᱡᱚ, ᱨᱚ, ᱞᱚ, ᱵᱚ, ᱛᱟᱞᱚᱵᱭᱚ ᱥᱚ, ᱢᱩᱨᱫᱷᱚᱱᱭᱚ ᱥᱚ, ᱫᱚᱱᱛᱚ ᱥᱚ, ᱦᱚ, ᱲᱚ, ᱰᱚᱲᱚ, ᱚᱱᱛᱚᱥᱛᱷᱚ ᱭᱚ, ᱠᱷᱚᱱᱰᱚ ᱛᱚ, ᱚᱱᱩᱥᱟᱨ, ᱵᱤᱥᱚᱨᱜᱚ, ᱪᱚᱱᱫᱚ ᱵᱤᱱᱫᱩ᱾